ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱮᱸ, ᱭᱟ, ᱜᱷᱟᱴᱩ, ᱢᱟ, ᱭᱟ, ᱛᱤᱨᱮᱢ ᱥᱮᱴᱮᱨ ᱮᱱᱟ? ᱦᱮᱸ? ᱛᱤᱨᱮᱢ ᱥᱮᱴᱮᱨ ᱮᱱᱟ? क्या बोला? ᱪᱮᱫ ᱭᱟ, ᱛᱤᱨᱮᱢ ᱥᱮᱴᱮᱨ ᱮᱱᱟ, ᱵᱷᱟᱴᱩ? भाट्टू, भाट्टू मेरा नाम नहीं है। भट्टू, फट्टू नहीं है मेरा नाम। ᱪᱮᱫ ᱠᱚ ᱢᱮᱱᱮᱜᱼᱟ ᱭᱟ, ᱢᱟ ᱦᱟᱛᱮ ᱠᱷᱚᱱ ᱱᱚᱣᱟ ᱵᱤᱫᱮᱥ ᱠᱟᱹᱢᱤ ᱠᱚᱲᱟ ᱯᱟᱨᱟ, ᱵᱩᱡᱷᱟᱹᱣ? ᱠᱷᱟᱹᱞᱤ ᱦᱤᱡᱩᱜ ᱟᱯᱮ ᱡᱮ ᱪᱮᱫ ᱠᱚᱛᱮ ᱯᱮ ᱨᱚᱲᱟ᱾ देखिए भैया है, भैया, मेरा नाम भट्टू नहीं है, मेरा नाम है विकास राज चौधरी। ᱭᱟ, ᱵᱤᱠᱟᱥ ᱨᱟᱡᱽ ᱪᱳᱣᱫᱷᱩᱨᱤ? ᱱᱚᱣᱟ ᱫᱚ ᱟᱨᱦᱚᱸ ᱚᱠᱚᱭᱟᱜ ᱧᱩᱛᱩᱢ ᱭᱟ? विकास राज चौधरी यानी मैं। छोड़ो, वो बात छोड़ो, तुम समझ नहीं पाएगा, है ना? तुम तो समझ रहे हो भट्टू, भट्टू फट्टू कोई नहीं है, तो विकास राज चौधरी। अब भैया, क्या हाल चाल है, क्या? ᱭᱟ, ᱪᱮᱫ ᱪᱟᱞᱟᱜ? ᱟᱢ ᱢᱟᱢ ᱵᱟᱲᱟᱭ ᱜᱮ ᱦᱟᱺᱰᱤ ᱢᱟ ᱵᱟᱹᱧ ᱧᱩᱭᱟ᱾ ᱟᱨ ᱟᱢ ᱦᱤᱞᱤ ᱦᱚᱸ ᱵᱟᱭ ᱠᱩᱥᱤᱭᱟᱜᱼᱟ ᱦᱟᱺᱰᱤ ᱢᱟ᱾ ᱟᱨ ᱪᱟᱞᱟᱜ ᱫᱚ ᱚᱠᱟᱨᱮᱢ ᱧᱟᱢᱟ? ᱭᱟ, ᱪᱟᱞᱟᱜ ᱫᱚ ᱦᱟᱱᱟ ᱵᱷᱟᱹᱴᱤ ᱠᱚ ᱥᱮᱫ ᱨᱮᱜᱮ᱾ ᱦᱟᱺᱰᱤ ᱵᱷᱟᱹᱴᱤ ᱨᱮᱜᱮ ᱪᱟᱞᱟᱜ ᱫᱚ ᱦᱟᱸᱜ ᱥᱮ ᱟᱫᱚ᱾ अरे, वो बात नहीं, क्या हालचाल, मतलब क्या है तुम्हारा, तबीयत कैसा है? अच्छा है ना? छोड़ो, ये भाभी किधर है? भाभी? हाँ? ᱵᱷᱟᱹᱵᱤ ᱠᱚᱫᱚ ᱵᱟᱹᱵᱩ ᱪᱮᱫ ᱦᱚᱸ ᱭᱟ ᱵᱟᱹᱧ ᱵᱷᱟᱹᱵᱤᱭᱟ, ᱵᱩᱡᱷᱟᱹᱣ? ᱭᱟ, ᱤᱧᱤᱧ ᱵᱷᱟᱹᱵᱤᱭᱟ ᱡᱮ ᱵᱤᱠᱟᱥ ᱨᱟᱡᱽ ᱪᱳᱣᱫᱷᱩᱨᱤ ᱛᱤᱥ ᱠᱷᱚᱱᱮᱢ ᱧᱩᱛᱩᱢᱮᱱᱟ ᱥᱮ ᱦᱟᱱᱛᱮ ᱨᱮ ᱪᱟᱞᱟᱣ ᱠᱟᱛᱮ ᱯᱟᱞᱮᱢ ᱦᱩᱭ ᱨᱩᱣᱟᱹᱲ? तुम समझ नहीं पा रहे हो। भाभी जी किधर है बोलो, वो इधर उधर बोल रहे हैं। छोड़ो, छोड़ो, तो तुम काम करो, तुम काम करो, मैं भाभी को देखता हूँ। तुम काम करो, छोड़ो, छोड़ो, तुम काम करो। ᱟᱪᱪᱷᱟ ᱵᱟᱹᱵᱩ, ᱴᱷᱤᱠ ᱜᱮᱭᱟ᱾ ᱭᱟ, ᱵᱤᱫᱮᱥᱮᱢ ᱪᱟᱞᱟᱣ ᱮᱱ ᱠᱷᱟᱱ ᱦᱟᱱᱛᱮᱱᱟᱜ ᱨᱚᱲ ᱛᱮᱢ ᱨᱚᱲᱟᱹᱧ ᱠᱟᱱᱟ᱾ ᱫᱟᱫᱟ ᱦᱚᱸ ᱵᱟᱢ ᱪᱤᱱᱦᱟᱹᱣ ᱞᱮᱫᱮ, ᱵᱷᱟᱭᱟ ᱵᱷᱟᱭᱟ ᱦᱟᱹᱧ ᱠᱟᱱᱟᱢ᱾ ᱭᱟ, ᱟᱵᱚ ᱢᱟ ᱥᱚᱨᱮᱱ ᱦᱚᱲ, ᱟᱢ ᱢᱟ ᱵᱷᱟᱹᱴᱩ ᱥᱚᱨᱮᱱ᱾ ᱱᱚᱣᱟ ᱪᱳᱣᱫᱷᱩᱨᱤ ᱫᱚ ᱟᱨᱦᱚᱸ ᱚᱠᱟᱨᱮ ᱵᱚᱞᱚᱣᱟᱫ ᱢᱮᱭᱟ? ᱟᱨ ᱟᱢ ᱞᱟᱹᱭᱩᱜ ᱠᱟᱱᱟ ᱱᱚᱰᱮ ᱵᱤᱠᱟᱥ ᱨᱟᱡᱽ ᱪᱳᱣᱫᱷᱩᱨᱤ᱾ ᱦᱳᱭ, ᱧᱮᱞᱮᱭᱟᱹᱧ ᱱᱚᱣᱟ ᱧᱩᱛᱩᱢ ᱛᱤᱱᱟᱹᱜ ᱫᱤᱱ ᱛᱟᱦᱮᱱ ᱠᱟᱱᱟ ᱟᱫᱚ᱾ भाभी जी, नमस्ते, नमस्ते। ᱮ, ᱵᱷᱟᱹᱴᱩ ᱦᱮᱡ ᱮᱱᱟ ᱵᱟ? ᱦᱚᱸ᱾ ᱟᱨ ᱪᱮᱫ ᱮᱢ ᱱᱚᱢᱚᱥᱛᱮ ᱠᱟᱱᱟ? ᱫᱩᱲᱩᱵ ᱢᱮ᱾ नहीं, नहीं, भाभी जी, रहने दो, तुम नकी हो रही तो रहने दो, मैं नहीं, मैं चल के अब ये स्टेशन से, समझना। ᱦᱤᱡᱩᱜ ᱠᱟᱱᱟ ᱢᱮᱱᱛᱮ ᱟᱫᱚ ᱵᱟᱝ ᱯᱷᱳᱱ ᱟᱹᱞᱤᱧ ᱠᱟᱱᱟ, ᱟᱢ ᱢᱟ ᱵᱟᱹᱨᱱᱤ ᱨᱮᱢ ᱦᱤᱡᱩᱜ ᱫᱚ ᱢᱮᱱᱛᱮ᱾ बारनी, वो थोड़ा लेट है, बारनी से पहले से जाके हम घुमा घूमी करेंगे ना। ᱪᱮᱫ ᱮᱢ ᱜᱷᱩᱢᱟ ᱜᱷᱩᱢᱤᱭᱟᱹᱧ ᱠᱟᱱᱟ ᱤᱧ ᱫᱚ? ये, भाभी जी। ᱡᱤ, ᱤᱧ ᱫᱚ ᱪᱮᱫ ᱦᱚᱸ ᱵᱟᱹᱧ ᱡᱤᱭᱟ᱾ ᱪᱷᱤ, ᱪᱮᱫ ᱠᱚ ᱥᱚ ᱠᱟᱱᱟ, ᱵᱟᱝ ᱥᱚ ᱠᱟᱱᱟ᱾ मेरा मतलब, भाभी जी, कैसे हो तुम? ᱠᱟᱹᱭᱥᱟᱹ, ᱠᱟᱹᱣᱥᱟᱹ ᱦᱚᱸ ᱵᱟᱝ ᱧᱟᱢ ᱟᱠᱟᱫᱤᱧᱟ, ᱢᱟᱥᱮ ᱵᱮᱥ ᱜᱮ ᱢᱟᱥᱮ ᱧᱮᱞᱤᱧ᱾ समझ नहीं रहे हो ये। क्या बोलो, आज हिंदी बात नहीं समझ रहे। ᱦᱤᱱᱫᱤ ᱛᱮ ᱨᱚᱲᱮᱫ ᱠᱷᱟᱹᱛᱤᱨ ᱯᱟᱨᱟ ᱵᱟᱹᱧ ᱵᱩᱡᱷᱟᱹᱣᱟ᱾ ᱦᱮᱸ᱾ ᱥᱟᱱᱛᱟᱲ ᱢᱮᱥᱟ ᱨᱚᱲ ᱢᱮᱥᱮ᱾ ᱟᱪᱪᱷᱟ, ᱟᱪᱪᱷᱟ, ᱴᱷᱤᱠ᱾ ᱚᱠᱟ ᱞᱮᱠᱟ ᱢᱮᱱᱟᱢᱟ ᱵᱷᱟᱵᱤ ᱡᱤ? ᱱᱟᱯᱟᱭ ᱜᱮ, ᱱᱟᱯᱟᱭ ᱜᱮ, ᱟᱫᱚ ᱚᱠᱟ ᱞᱮᱠᱟᱧ ᱛᱟᱦᱮᱱᱟ? ᱦᱮᱸ, ᱦᱮᱸ, ᱦᱮᱸ᱾ ᱵᱷᱟᱭᱭᱟ ᱥᱮ ᱢᱤᱞᱟ ᱛᱷᱟ, ᱦᱮᱸ? ᱟᱪᱪᱷᱟ᱾ ᱢᱟᱱᱮ ᱧᱟᱯᱟᱢ, ᱦᱳᱭ, ᱢᱟᱱᱮ ᱵᱷᱟᱭᱭᱟ᱾ ᱢᱟᱱᱮ ᱧᱟᱯᱟᱢ ᱦᱩᱭ ᱟᱠᱟᱱᱟ᱾ ᱧᱟᱯᱟᱢ ᱦᱩᱭ ᱟᱠᱟᱱᱟ᱾ ᱵᱟᱛ ᱵᱟᱛ ᱠᱟᱨᱞᱟ ᱟᱨ ᱠᱟᱨᱞᱟ? ᱠᱟᱨᱞᱟ ᱫᱚ ᱵᱟᱹᱧ ᱩᱛᱩ ᱟᱠᱟᱫ ᱭᱟ᱾ ᱥᱩᱠᱟᱧ ᱪᱩᱴᱲᱤ ᱠᱟᱜ ᱠᱚᱣᱟ, ᱠᱟᱨᱞᱟ ᱫᱚ ᱵᱟᱹᱧ ᱩᱛᱩ ᱮ ᱵᱷᱟᱵᱤ ᱡᱤ, ᱛᱩᱢ ᱱᱟᱦᱤ ᱥᱚᱢᱟᱡᱽ ᱯᱟᱣᱜᱮ᱾ ᱴᱷᱤᱠ ᱜᱮᱭᱟ, ᱟᱢ ᱦᱤᱱᱫᱤ ᱛᱮ ᱛᱟᱭᱚᱢ ᱛᱮ ᱟᱹᱨᱩᱵ ᱡᱚᱢ ᱢᱮ ᱫᱩ, ᱫᱟᱠᱟᱧ ᱮᱢᱟᱢᱟ, ᱫᱟᱜ ᱢᱟᱹᱰᱤ᱾ ᱢᱟᱱᱮ ᱠᱷᱟᱱᱟ? ᱦᱳᱭ, ᱦᱳᱭ᱾ ᱠᱭᱟ, ᱠᱭᱟ, ᱠᱭᱟ ᱥᱚᱵᱽᱡᱤ? ᱱᱤᱛ ᱜᱤᱧ ᱞᱟᱹᱭᱟᱫ ᱢᱮ ᱫᱚ, ᱟᱢ ᱞᱟᱹᱭᱮᱫᱼᱟ ᱠᱟᱨᱞᱟ ᱥᱚᱵᱽᱡᱤ᱾ ᱠᱟᱨᱞᱟ ᱫᱚ ᱵᱟᱝᱟ, ᱥᱩᱠᱟᱹᱧ ᱨᱟᱯᱟᱜ ᱠᱟᱜ ᱠᱚᱣᱟ᱾ ᱥᱩᱠᱟᱹ ᱨᱟᱯᱟᱜ? ᱦᱳᱭ᱾ ᱟᱨ ᱠᱭᱟ ᱵᱷᱟᱛ? ᱤᱱᱟᱹ ᱜᱮ, ᱟᱫᱚ ᱪᱮᱫ? ᱵᱷᱟᱛ, ᱟᱢᱮᱢ ᱵᱷᱟᱛ᱾ ᱦᱤᱡᱩᱜ, ᱵᱷᱟᱛ, ᱚᱱᱟ ᱫᱚ ᱵᱟᱥᱠᱮ ᱫᱟᱠᱟ᱾ ᱦᱚᱞᱟᱱᱟᱜ, ᱦᱚᱞᱟ ᱫᱚ ᱢᱟᱦᱫᱮᱨ ᱦᱤᱞᱳᱜᱟᱜ ᱛᱟᱦᱮᱸ᱾ ᱦᱚᱞᱟ ᱠᱟ ᱵᱟᱥᱠᱮ ᱫᱟᱠᱟ, ᱢᱟᱦᱫᱮᱨ ᱠᱟ, ᱟᱨ ᱥᱩᱠᱟᱹ ᱨᱟᱯᱟᱜ ᱠᱤᱛᱱᱟ ᱫᱤᱱ ᱠᱟ? ᱚᱱᱟ ᱦᱚᱸ ᱵᱟᱨᱥᱤᱧ ᱢᱟᱲᱟᱝ᱾ ᱢᱟᱱᱮ, ᱱᱮᱛᱟᱨ ᱫᱚ ᱫᱚᱦᱚ ᱵᱟᱨᱥᱤᱧ ᱢᱟᱲᱟᱝ ᱢᱮ ᱤᱛᱱᱟ ᱠᱷᱩᱵ ᱰᱷᱮᱨ ᱪᱩᱴᱱᱤ ᱠᱤᱭᱟ ᱛᱷᱟ᱾ ᱟᱫᱚ ᱵᱟᱥᱠᱮ ᱫᱟᱠᱟ ᱥᱟᱶ ᱛᱤᱱᱟᱹᱜ ᱵᱷᱟᱹᱜᱤ ᱠᱚ ᱵᱩᱡᱷᱟᱹᱜ ᱠᱟᱱᱟ, ᱠᱟᱹᱴᱤᱡ ᱠᱟᱹᱴᱤᱡ ᱛᱮᱞᱤᱧ ᱡᱚᱢ ᱡᱟᱣᱨᱟᱭᱮᱫ ᱠᱚᱣᱟ ᱫᱟᱫᱟ᱾ ᱟᱪᱪᱷᱟ, ᱟᱪᱪᱷᱟ, ᱵᱷᱟᱵᱤ ᱡᱤ, ᱥᱩᱱᱤᱭᱮ, ᱢᱮ ᱭᱮ ᱥᱚᱵ ᱵᱟᱥᱠᱮ ᱫᱟᱠᱟ ᱦᱟᱢ ᱪᱷᱳᱲ ᱫᱤᱭᱟ ᱵᱚᱦᱩᱛ ᱫᱤᱱ ᱥᱮ᱾ ᱦᱟᱸ᱾ ᱦᱟᱢ ᱦᱳᱴᱮᱞ ᱯᱷᱳᱴᱮᱞ ᱢᱮ ᱠᱷᱟᱛᱮ ᱦᱮ ᱟᱵᱷᱤ, ᱟᱡ᱾ ᱚᱱᱟ ᱨᱮᱫᱚ ᱪᱮᱫ ᱠᱚᱠᱚ ᱡᱚᱢᱟ? ᱦᱳᱴᱮᱞ ᱢᱮ ᱟᱪᱪᱷᱟ ᱟᱪᱪᱷᱟ ᱠᱷᱟᱱᱟ, ᱭᱮ ᱫᱮᱠᱷ ᱨᱮᱦᱮ ᱦᱮ ᱱᱟ, ᱭᱮ ᱡᱚ ᱫᱤᱠᱷᱟ ᱨᱮᱦᱮ, ᱭᱮ ᱡᱚ ᱵᱮᱜᱽ ᱯᱮᱜᱽ ᱦᱮ ᱱᱟ, ᱦᱟᱸ᱾ ᱥᱚᱵ ᱥᱟᱢᱟᱱ ᱦᱮ, ᱥᱚᱵ तुम्हारे लिए भी ड्रेस फ्रेस लाए हैं ये से, बॉम्बे से। ᱪᱷᱤ, ᱤᱧ ᱫᱚ ᱠᱩᱲᱤ ᱱᱮᱛᱟᱨ ᱦᱚᱸ ᱥᱟᱡᱟᱧ ᱠᱟᱱᱟ, ᱰᱟᱺᱜᱩᱣᱟᱹ ᱠᱩᱲᱤ᱾ ᱵᱟᱹᱦᱩ ᱠᱩᱲᱤ ᱠᱟᱱᱟ, ᱥᱟᱹᱲᱤ ᱢᱟ ᱵᱟᱹᱧ अरे, खाना वाना टेंशन मत लो, हम होटल से खा के आए हैं, ठीक है? हम होटल में खा के आए हैं, मतलब चिकन और मटन साथ में खा दिया, अंडा भी खा दिया, ठीक है? ᱦᱳᱭ, ᱴᱷᱤᱠ ᱜᱮᱭᱟ, मत करो, हाँ। ᱤᱭᱟᱹ, ᱟᱹᱨᱩᱵ ᱦᱤᱡᱩᱜ ᱢᱮ, ᱫᱮᱞᱟ ᱚᱲᱟᱜ᱾ ठीक है, ठीक है। ᱫᱮᱞᱟ ᱦᱤᱡᱩᱜ ᱢᱮ, ᱫᱮᱞᱟ᱾ भाभी जी, तुम भी। चलो, चलो, हम जा रहे हैं। भाभी जी है ना, हिंदी बात नहीं समझ पा रहे, इसलिए थोड़ा आश्चर्यचकित हो रहे हैं। ठीक है, कोई टेंशन नहीं। मेरा नाम भी बदल कर दिया भाभी जी। ओ भट्टू भट्टू हम नहीं रहा, विकास राज चौधरी। हाँ, हाँ, विकास राज चौधरी। ए, चुमकी। हाय, हाय, हाय। ए, चुमकी। भट्टू? हाँ। ᱛᱤᱥᱮᱢ ᱦᱮᱡ ᱮᱱᱛᱮ? अरे, वो नाम मुझे अच्छा नहीं लगता, वो भट्टू भट्टू मत बोला, विकास, विकास बोला, विकास राज चौधरी। ᱵᱤᱠᱟᱥ ᱨᱟᱡᱽ ᱪᱳᱣᱫᱷᱩᱨᱤ? हाँ। ᱟᱢ ᱢᱟ ᱵᱷᱟᱴᱩ ᱥᱚᱨᱮᱱ ᱫᱚ᱾ तो छोड़ो, ये नाम का क्या है, ये छोड़ो, क्या बात है, क्यों बुलाए इतना जल्दी, अर्जेंट क्या है, बात क्या है? ᱟᱨᱡᱮᱱᱴ? हाँ? ᱤᱧ ᱟᱸᱡᱚᱢ ᱠᱮᱜᱼᱟ ᱱᱤᱭᱟᱹ ᱵᱷᱤᱛᱨᱤ ᱨᱮ ᱛᱤᱥᱮᱢ ᱦᱮᱡ ᱟᱠᱟᱱᱟ? हाँ। ᱧᱟᱯᱟᱢ ᱦᱚᱸ ᱵᱟᱢ ᱦᱤᱡᱩᱜ ᱠᱟᱱ ᱫᱚ᱾ क्या रे, फुर्सत नहीं मिला, बिजी, थोड़ा बिजी हो गया, क्या करे? ᱵᱤᱡᱤᱜ ᱠᱟᱱᱟᱢ, ᱤᱭᱟᱹᱜ ᱠᱟᱱᱟᱢ᱾ हाँ, सच में बिजी हो रहा थोड़ा। ᱚ, ᱱᱮᱛᱟᱨ ᱫᱚ ᱟᱞᱮ ᱫᱚ ᱵᱟᱢ ᱠᱩᱥᱤᱭᱟᱞᱮ ᱠᱟᱱᱟ ᱥᱮ? अच्छा, अभी क्या, पहले मैं लेबर जैसा काम कर रहा था बॉम्बे में, हाँ। अभी मैं सुपरवाइजर हो गया ना। ᱦᱮᱸ, ᱥᱩᱯᱟᱨᱵᱷᱟᱭᱡᱟᱨ᱾ ᱦᱮᱸ᱾ ᱛᱟᱨᱯᱚᱨᱮ ᱚᱱᱛᱮᱱ ᱠᱚ ᱦᱤᱱᱫᱤ ᱠᱩᱲᱤ ᱠᱚᱢ ᱧᱟᱢᱮᱫ ᱠᱚᱣᱟ ᱥᱮ? ᱟᱨ ᱟᱞᱮ ᱫᱚ ᱪᱮᱫᱟᱜ ᱮᱢ ᱯᱨᱚᱪᱟᱨᱟᱞᱮ? ᱵᱟᱥᱮ? ऐसा बात नहीं चुमकी, तुम गुस्सा कर रहे हो, बेकार बात में गुस्सा कर रहे हो। ᱜᱩᱥᱥᱟ᱾ ᱚᱱᱟ ᱛᱮᱜᱮ ᱧᱟᱯᱟᱢ ᱦᱚᱸ ᱵᱟᱢ ᱦᱤᱡᱩᱜ ᱠᱟᱱᱟ᱾ ᱟᱨ ᱦᱮᱡ ᱠᱟᱛᱮ ᱦᱚᱸ ᱠᱷᱟᱹᱞᱤ ᱦᱤᱱᱫᱤ ᱛᱮᱜᱮᱢ ᱨᱚᱲᱮᱜᱼᱟ᱾ अरे, मैं दुलार करता हूँ। दुलार करता हूँ। समझने की कोशिश करो, मैं दुलार करता हूँ, हैं? हाँ, छोड़ो, वो बात छोड़ो, क्या बात, क्या अर्जेंट, क्या बोला? ᱤᱧ ᱟᱨᱡᱮᱱᱴ ᱤᱧ ᱦᱚᱦᱚ ᱠᱟᱜ ᱢᱮᱭᱟ ᱢᱟᱱᱮ, ᱟᱞᱮ ᱚᱲᱟᱜ ᱨᱮ ᱥᱮ ᱵᱷᱟᱸᱰᱟᱱᱚᱜ ᱟᱞᱮ᱾ ᱟᱫᱚ ᱢᱟᱱᱮ 5000 ᱜᱟᱱ ᱯᱩᱭᱥᱟᱹ ᱮᱢ ᱦᱟᱛᱟᱲᱟᱹᱧ ᱢᱮ᱾ 5000? बोले तो 5000? ए बाप रे, अच्छा, क्या है ना चुमकी है? क्या बताऊं, चुमकी। ये जो मैं ट्रेन से आया ना, ये जो मैं तो एसी बोगी में आया ना, अरे वो पूरा 5000 खर्च हो गया एसी बोगी में, है। फिर उधर हमने चाय पानी नाश्ता ये सब कर दिया है, उसमें 1000 खर्च हो गया है। फिर हम जो, वो जो जितना पगार था ना, वो पहले हम माने भेजा कर दिया, घर में भेजा कर दिया, तो वो खर्च हो गया। बाद में ᱚᱱᱟ ᱦᱤᱱᱫᱤ ᱵᱟᱛ ᱠᱟᱜ ᱢᱮᱥᱮ, ᱥᱟᱱᱛᱟᱲ ᱛᱮᱫᱚ ᱵᱟᱢ ᱨᱚᱲ ᱫᱟᱲᱮᱭᱟᱜ ᱠᱟᱱᱟ ᱥᱮ? 10 रुपया नहीं, 10 रुपया नहीं, 10,000 लाया था, हैं, 10,000 ᱟᱹᱜᱩ किया था घर। ए, 10,000। ᱵᱷᱟᱹᱜᱤ ᱥᱟᱺᱦᱤᱡ ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ, ᱚᱱᱟᱛᱮᱧ ᱢᱮᱛᱟᱢ ᱠᱟᱱᱟ ᱥᱟᱱᱛᱟᱲ ᱛᱮ ᱨᱚᱲ ᱢᱮᱥᱮ᱾ हाँ, 10,000 ᱟᱹᱜᱩ ᱞᱮᱜ घर, हैं। ओ, 10,000 भी, मेरा भाई को किडनी इधर फेल हो गया। 10,000 खर्च हुई ना, बुझे। ओ, मेरे पास अभी पैसा नहीं है। ᱦᱚᱞᱟ ᱢᱟᱦᱫᱮᱨ ᱜᱮᱢ ᱦᱮᱡ ᱟᱠᱟᱱᱟ, ᱫᱩᱱᱤᱭᱟᱹ ᱦᱤᱥᱟᱹᱵᱮᱢ ᱫᱮᱠᱷᱟᱣᱟᱹᱧ ᱠᱟᱱᱟ᱾ ए, चुमकी, हैं, मैं दूंगा, मेरा दूसरा पगार मिलने से दूंगा, हैं। ᱱᱤᱛᱚᱜ ᱟᱨᱡᱮᱱᱴ ᱫᱚᱨᱠᱟᱨ ᱛᱟᱦᱮᱸ ᱠᱟᱱ ᱛᱤᱧᱟ, ᱟᱢᱮᱢ ᱢᱮᱱᱮᱫᱼᱟ ᱫᱩᱥᱨᱟ᱾ ये चुमकी, गुस्सा मत करो, फिर हम मिलेंगे फिर, हैं। हाँ। ᱟᱫᱚ ᱵᱟᱢ ᱨᱚᱯᱚᱲᱟᱹᱧ ᱠᱟᱱᱟ? कभी खुशी कभी गम, हैं। प्यार किया तो डरना क्या, हम तो है, चिंता करने का कोई बात नहीं, डरने का कोई बात नहीं, हम देंगे, पैसा देंगे, लेकिन अभी नहीं है, माने ᱱᱤᱛ ᱵᱟᱹᱱᱩᱜ ᱛᱤᱧᱟ᱾ ᱤᱧᱟᱹᱜ ᱱᱤᱛᱚᱜ ᱛᱤᱧ ᱫᱚᱨᱠᱟᱨ ᱫᱚ, ᱤᱧ ᱚᱠᱟᱨᱮᱧ ᱧᱟᱢᱟ ᱢᱟᱥᱮ? ᱟᱢ ᱛᱤᱱᱟᱹᱜ ᱟᱥᱟ ᱠᱟᱛᱮ ᱟᱢᱤᱧ ᱠᱚᱭ ᱞᱮᱫ ᱢᱮᱭᱟ᱾ ये चुमकी, हैं। ठीक है, मैं देखता हूँ, तुम ᱟᱯᱮ ᱵᱷᱟᱸᱰᱟᱱ ᱯᱮ, ᱟᱯᱮ ᱜᱷᱚᱨ ᱢᱮ, ᱦᱮᱸ, ᱵᱷᱟᱸᱰᱟᱱ ᱠᱟᱨ ᱫᱚ, ᱤᱧᱤᱧ ᱧᱮᱞᱮᱫᱼᱟ, ᱪᱮᱥᱴᱟᱭᱟᱹᱧ, ᱟᱯᱮ ᱵᱷᱟᱸᱰᱟᱱ ᱯᱮ, ᱦᱮᱸ, ᱤᱧ ᱪᱮᱥᱴᱟᱭᱟ, ᱦᱮᱸ, ᱴᱷᱤᱠ ᱜᱮᱭᱟ, ᱦᱮᱸ, ᱦᱚᱸ, ᱴᱷᱤᱠ ᱜᱮᱭᱟ᱾ ᱟᱫᱚᱢ ᱪᱟᱞᱟᱣ ᱩᱛᱟᱹᱨᱚᱜᱼᱟ? अरे, थोड़ा अर्जेंट काम है ना घर में। ᱪᱮᱫ ᱤᱧ ᱪᱤᱠᱟᱹᱭᱟ ᱢᱟᱥᱮ? ᱤᱧᱟᱹᱜ ᱠᱟᱛᱷᱟ ᱜᱮ ᱵᱟᱭ ᱟᱸᱡᱚᱢ ᱞᱮᱜᱼᱟ᱾ ᱦᱚᱸ, ᱴᱷᱤᱠ ᱜᱮᱭᱟ, ᱚᱱᱮ ᱠᱟᱛᱷᱟ ᱨᱮᱜᱮ ᱵᱟᱠᱚ ᱢᱮᱱᱟ, ᱫᱟᱜ ᱵᱷᱩᱨ ᱦᱟᱹᱠᱩ, ᱡᱷᱟᱹᱱᱴᱤ ᱵᱷᱩᱨ ᱠᱟᱠᱲᱟ, ᱟᱨ ᱵᱤᱫᱮᱥ ᱵᱷᱩᱨ ᱴᱟᱠᱟ᱾ ᱢᱤᱫ ᱡᱮᱠᱷᱟ ᱵᱤᱫᱮᱥ ᱴᱟᱠᱟ ᱪᱟᱵᱟ ᱞᱮᱱᱠᱷᱟᱱ ᱟᱢ ᱪᱮᱫ ᱮᱢ ᱪᱤᱠᱟᱹᱭᱟ ᱧᱮᱞᱮᱫ ᱢᱤᱭᱟᱹᱧ ᱦᱟᱸᱜ᱾ ᱤᱧ ᱯᱟᱹᱪᱷᱞᱟᱹ ᱨᱮᱜᱮ ᱡᱩᱫᱤ ᱠᱩᱫᱟᱹᱣ ᱠᱩᱫᱟᱹᱣ ᱛᱮ ᱫᱤᱱ ᱵᱟᱝ ᱪᱟᱞᱟᱜ ᱛᱟᱢᱟ, ᱛᱚᱵᱮᱢ ᱴᱷᱤᱠᱟᱹᱭᱟ ᱦᱮᱨᱮᱞ ᱦᱟᱸᱜ᱾ ᱡᱮᱢᱚᱱ ᱵᱟᱠᱚ ᱵᱟᱰᱟᱭ ᱠᱟᱫᱮ ᱞᱮᱠᱟ, ᱢᱟᱲᱟᱝ ᱡᱮᱠᱷᱟᱢ ᱪᱟᱞᱟᱣᱮᱱᱟ, 1000 ᱴᱟᱠᱟᱧ ᱮᱢᱟᱫ ᱢᱮᱛᱮ ᱟᱢᱮᱢ ᱪᱟᱞᱟᱣᱮᱱᱟ, ᱟᱨ ᱫᱚᱥᱨᱟ ᱠᱚᱭᱤᱧ ᱢᱮ, ᱟᱢ ᱦᱚᱸᱢ ᱯᱟᱲᱟᱜᱼᱟ ᱱᱟᱜ᱾ ᱭᱟ, ᱛᱟᱞᱟ ᱥᱤᱛᱩᱝ ᱨᱮ ᱤᱧ ᱫᱚᱧ ᱜᱤᱛᱤᱡ ᱟᱠᱟᱱᱟ᱾ ᱤᱧ ᱦᱤᱞᱤ ᱦᱚᱸ ᱦᱚᱦᱚ ᱦᱚᱸ ᱵᱟᱭ ᱦᱚᱦᱚᱧ ᱠᱟᱱᱟᱭ᱾ ᱱᱚᱜᱼᱚᱭ ᱧᱮᱞ ᱢᱮᱥᱮ, ᱯᱩᱨᱟᱹ ᱥᱤᱛᱩᱝ ᱪᱟᱵᱟᱭᱮᱱᱟ᱾ 12ᱴᱟ ᱜᱟᱱ ᱦᱩᱭᱱᱟ ᱪᱮᱫ ᱪᱚ᱾ ᱦᱚᱞᱟ ᱠᱟᱹᱴᱤᱡ ᱯᱟᱹᱨᱣᱟᱹ ᱠᱟᱹᱴᱤᱡ ᱡᱟᱹᱥᱛᱤ ᱧᱚᱜ ᱤᱧ ᱧᱩ ᱞᱮᱜᱼᱟ᱾ ᱵᱚᱦᱚᱜ ᱠᱚ ᱠᱟᱹᱴᱤᱡ ᱴᱟᱞ ᱴᱟᱞ ᱜᱤᱧ ᱵᱩᱡᱷᱟᱹᱣᱮᱫ ᱛᱟᱦᱮᱸᱫ, ᱚᱱᱟ ᱠᱷᱟᱹᱛᱤᱨ ᱠᱟᱹᱴᱤᱡ ᱡᱟᱹᱥᱛᱤ ᱧᱚᱜ ᱤᱧ ᱡᱟᱹᱯᱤᱫ ᱠᱮᱜᱼᱟ᱾ ᱟᱨ ᱦᱚᱦᱚ ᱠᱟᱛᱷᱟ ᱥᱮ ᱥᱮᱛᱟᱜ ᱨᱮ, ᱤᱧ ᱦᱤᱞᱤ ᱦᱚᱸ ᱵᱟᱭ ᱦᱚᱦᱚᱣᱟᱫᱤᱧᱟ, ᱤᱧ ᱫᱟᱫᱟ ᱦᱚᱦᱚ ᱠᱟᱛᱷᱟ, ᱩᱱᱤ ᱦᱚᱸ ᱵᱟᱭ ᱦᱚᱦᱚᱣᱟᱫᱤᱧᱟ᱾ ᱦᱤᱥ, ᱟᱹᱰᱤ ᱵᱟᱡᱮ ᱜᱮᱢ ᱵᱩᱡᱷᱟᱹᱣᱟ᱾ ᱦᱟᱯᱮ, ᱦᱟᱯᱮ, ᱵᱟᱯᱟᱨᱮ, ᱟᱨ ᱢᱤᱫ ᱰᱚᱸᱰᱮᱠ ᱡᱩᱫᱤᱧ ᱡᱟᱹᱯᱤᱫ ᱠᱮᱭᱟ, ᱮᱠᱷᱮᱱ ᱡᱟᱝ ᱛᱮᱫ ᱥᱟᱨᱮᱡ ᱠᱚᱜ ᱛᱤᱧᱟ, ᱨᱚᱦᱚᱲ ᱪᱟᱵᱟ ᱠᱚᱜ ᱟᱹᱧ ᱦᱩᱱᱟᱹᱝ᱾ ᱱᱚᱜᱼᱚᱭ ᱡᱮ ᱥᱤᱛᱩᱝ᱾ ᱮ ᱦᱤᱞᱤ, ᱦᱤᱞᱤ, ᱮ ᱦᱤᱞᱤ, ᱮ ᱦᱤᱞᱤ, ᱮ ᱦᱤᱞᱤ, ᱦᱮᱡ ᱞᱮᱱ ᱢᱮᱥᱮ, ᱦᱮᱡ ᱞᱮᱱ ᱢᱮ, ᱟᱢᱤᱧ ᱠᱩᱞᱤ ᱧᱚᱜ ᱞᱮᱢ ᱜᱮ ᱠᱟᱹᱴᱤᱡ᱾ ᱟᱢ ᱫᱚᱢ ᱡᱟᱹᱯᱤᱫ ᱠᱟᱜ ᱜᱮᱭᱟ ᱥᱮᱢ ᱮᱵᱷᱮᱱ ᱟᱠᱟᱱᱟ? क्या हुआ? क्या हुआ? क्यों मेरे को बुलाया? ᱦᱤᱞᱤ, ᱦᱟᱱᱟ ᱱᱟᱣᱟ ᱟᱞᱚᱢ ᱞᱟᱹᱭᱟ᱾ ᱤᱧ ᱡᱮᱧ ᱡᱟᱹᱯᱤᱫ ᱠᱟᱜ ᱫᱚ ᱥᱤᱛᱩᱝ ᱨᱮ, ᱪᱮᱫᱟᱜ ᱵᱟᱢ ᱦᱚᱦᱚᱣᱟᱫᱤᱧᱟ ᱢᱟᱥᱮ? ᱦᱮᱸ? ᱪᱮᱫ ᱠᱷᱟᱹᱛᱤᱨ ᱵᱟᱢ ᱦᱚᱦᱚᱣᱟᱫᱤᱧᱟ? ᱤᱧᱤᱧ ᱛᱟᱥᱮ ᱟᱠᱟᱱ ᱫᱚ᱾ मुझे कुछ नहीं पता। ᱦᱤᱱᱫᱤ ᱛᱮ ᱨᱚᱲᱮᱫᱼᱟᱭ᱾ क्यों सोया था? क्यों सोया, ᱦᱤᱱᱫᱤ ᱯᱷᱤᱞᱢᱮ ᱧᱮᱞᱮᱫ ᱛᱟᱦᱮᱸᱜᱼᱟᱭ ᱪᱮᱫ ᱪᱚ, ᱚᱱᱟ ᱠᱷᱟᱹᱛᱤᱨ ᱦᱤᱱᱫᱤ ᱛᱮ ᱨᱚᱲᱮᱫᱼᱟ᱾ ᱮ ᱦᱤᱞᱤ, ᱟᱸᱡᱚᱢ ᱢᱮ, ᱵᱩᱡᱷᱟᱹᱣ? ᱟᱸᱡᱚᱢ ᱢᱮ, ᱦᱚ, ᱴᱷᱤᱠ ᱜᱮᱭᱟ, ᱡᱟᱦᱟᱸ ᱟᱠᱟᱱ ᱜᱮ, ᱟᱹᱰᱤ ᱡᱳᱨ ᱨᱮᱸᱜᱮᱡ ᱠᱟᱹᱫᱤᱧᱟ, ᱫᱩᱥᱮ ᱫᱩᱥᱮ ᱵᱟᱥᱠᱮ ᱫᱟᱠᱟ ᱟᱨ ᱥᱩᱠᱟᱹ ᱨᱟᱯᱟᱜ ᱟᱹᱜᱩᱣᱟᱹᱧ ᱢᱮ᱾ बास्के दाका तुम खाओगे? ᱦᱮᱸ᱾ तुम तो होटल जाता है ना? होटल में खाओ, पियो। ᱮ ᱦᱤᱞᱤ, ᱠᱟᱛᱷᱟ ᱵᱩᱡᱷᱟᱹᱣ ᱢᱮ, ᱦᱳᱴᱮᱞ ᱫᱚ ᱚᱱᱟ ᱫᱚ ᱩᱱ ᱫᱤᱱᱤᱧ ᱪᱟᱞᱟᱜ ᱛᱟᱦᱮᱸᱜᱼᱟ, ᱟᱫᱚ ᱱᱤᱛ ᱫᱚ ᱵᱟᱥᱠᱮ अभी भी जाओ ना, कौन मना कर रहा? मुझे नहीं देना है ये बास्के दाका। ᱮ ᱦᱤᱞᱤ, ᱦᱤᱞᱤ, ᱟᱸᱡᱚᱢ ᱢᱮ, ᱠᱟᱛᱷᱟ ᱟᱸᱡᱚᱢ ᱢᱮ᱾ ᱟᱞᱚᱢ ᱨᱟᱹᱜᱤᱜᱼᱟ, ᱵᱩᱡᱷᱟᱹᱣ, ᱟᱞᱚᱢ ᱨᱟᱹᱜᱤᱜᱼᱟ᱾ ᱟᱫᱚ ᱵᱟᱥᱠᱮ ᱫᱟᱠᱟ ᱥᱮᱛᱟᱜ ᱨᱮ ᱡᱟᱦᱟᱸ ᱞᱮᱠᱟ ᱫᱟᱫᱟᱢ ᱮᱢᱟᱭ ᱫᱚ, ᱚᱱᱠᱟ ᱜᱮ ᱫᱩᱥᱮ ᱫᱩᱥᱮ ᱞᱩ ᱟᱹᱜᱩᱣᱟᱹᱧ ᱢᱮ᱾ नहीं, नहीं, मैं नहीं देता। ᱮ ᱫᱟᱫᱟ, ᱮ ᱛᱚ ᱫᱟᱫᱟᱭ ᱥᱮᱴᱮᱨᱮᱱᱟ᱾ ᱮ ᱫᱟ, ᱦᱮᱡ ᱞᱮᱱ ᱢᱮᱥᱮ, ᱦᱮᱡ ᱞᱮᱱ ᱢᱮ᱾ ᱫᱟᱫᱟ᱾ ᱫᱟᱫᱟ, ᱦᱤᱞᱤᱭᱟ ᱞᱟᱹᱭ ᱧᱚᱜ ᱟᱭ ᱛᱟᱞᱟᱝ ᱢᱮᱥᱮ, ᱫᱟᱠᱟ ᱠᱟᱹᱴᱤᱡ ᱞᱩ ᱵᱟᱭ ᱤᱢᱟᱹᱧ ᱠᱟᱱᱟᱭ, ᱵᱩᱡᱷᱟᱹᱣ᱾ ᱮᱱᱟᱝ ᱠᱷᱚᱡ ᱦᱤᱱᱫᱤ ᱯᱷᱤᱞᱢᱮ ᱧᱮᱞ ᱠᱟᱜᱼᱟᱭ ᱪᱮᱫ ᱪᱚᱝ, ᱦᱤᱱᱫᱤ ᱛᱮᱜᱮ ᱢᱤᱛᱟᱹᱧ ᱠᱟᱱᱟᱭ, ᱵᱩᱡᱷᱟᱹᱣ᱾ ᱫᱟᱫᱟ, ᱦᱮᱸ? मैं भैया, भैया। भैया? हाँ। भैया है। भैया। भैया? हाँ। भैया। ᱫᱟᱫᱟ, ᱫᱟᱠᱟ, ᱟᱨᱮ ᱵᱟᱥᱠᱮ ᱫᱟᱠᱟ ᱟᱨ ᱥᱩᱠᱨᱤ ᱨᱟᱯᱟᱜ ᱟᱹᱜᱩ ᱞᱮᱭᱟᱭ ᱢᱮᱥᱮ᱾ विकास राज चौधरी बास्के दाका खाएगा? ᱨᱟᱡᱽ ᱥᱮ, ᱤᱧ ᱫᱚ ᱵᱷᱟᱴᱴᱩ, ᱵᱷᱟᱴᱴᱩ, ᱵᱷᱟᱴᱴᱩ ᱥᱚᱨᱮᱱ᱾ भट्टू तो कौन है? ᱵᱷᱟᱴᱴᱩ? ᱵᱷᱟᱴᱴᱩ ᱥᱚᱨᱮᱱ᱾ ᱭᱟ, ᱛᱤᱥᱮᱢ ᱟᱨᱦᱚᱸᱢ ᱦᱚᱭᱚ ᱨᱩᱣᱟᱹᱲᱮᱱᱟ, ᱵᱷᱟᱴᱩ ᱮᱱᱟᱢ ᱟᱨ? ᱦᱮᱸ? ᱱᱚᱰᱮ ᱧᱮᱞ ᱢᱮ, ᱜᱤᱫᱽᱨᱟᱹ ᱨᱤᱧ ᱜᱷᱟᱣ ᱞᱮᱱ ᱫᱚ, ᱱᱟᱦᱟᱱᱟᱜ ᱜᱮᱭᱟ, ᱧᱮᱞ ᱢᱮ᱾ ᱱᱚᱰᱮ ᱪᱤᱠᱟᱹᱱᱟ᱾ ᱱᱚᱜᱼᱚᱭ ᱱᱚᱣᱟ᱾ देखो, मेटा हो गया। ᱵᱟᱝ ᱧᱮᱞ ᱴᱷᱤᱠᱟᱹᱜ ᱠᱟᱱᱟ᱾ मेटा हो गया। ᱤᱧ ᱫᱚ ᱵᱷᱟᱴᱴᱩ ᱜᱮ᱾ ᱭᱟ, ᱛᱤᱥ ᱟᱨᱦᱚᱸᱢ ᱦᱚᱭᱚ ᱨᱩᱣᱟᱹᱲᱮᱱ ᱛᱟᱢ ᱟᱢ, ᱢᱤᱫ ᱠᱷᱟ ᱵᱤᱠᱟᱥ ᱨᱟᱡᱽ ᱪᱳᱫᱷᱩᱨᱤ, ᱟᱝᱜᱽᱨᱟ᱾ ᱢᱤᱫ ᱠᱷᱟ ᱵᱷᱟᱴᱩ᱾ ᱟᱝᱜᱽᱨᱟ ᱱᱚᱜᱼᱚᱭ ᱱᱚᱰᱮ ᱤᱧ ᱫᱚ शर्म भी नहीं आ रहा। ᱧᱮᱞ ᱢᱮ, ᱱᱚᱰᱮ ᱦᱮᱸᱫᱮ ᱫᱟᱜ ᱦᱮᱱᱟᱜᱼᱟ, ᱟᱝᱜᱽᱨᱟ ᱛᱤᱧ ᱞᱚ ᱞᱮᱱᱟ᱾ ᱭᱟ, ᱟᱢ ᱫᱚ ᱵᱟᱥᱠᱮ ᱫᱟᱠᱟ ᱫᱚᱢ ᱡᱚᱢᱟ ᱵᱟᱹᱵᱩ? ᱦᱮᱸ? खाएगा, होटल में जाएगा ना तुम? होटल में? ᱦᱳᱴᱮᱞ᱾ ᱦᱳᱭ᱾ जाओ, जाओ, होटल जाओ। ᱟᱨᱮ, ᱱᱚᱰᱮ ᱵᱟᱥᱠᱮ ᱫᱟᱠᱟ ᱥᱩᱠᱨᱤ ᱨᱟᱯᱟᱜ ᱫᱚ ᱡᱚᱢᱟ ᱱᱤᱛᱚᱜ᱾ तुम नहीं खाएगा ना? ᱤᱧ ᱢᱟ ᱵᱚᱢᱵᱮ ᱠᱷᱚᱱᱤᱧ ᱦᱮᱡ ᱞᱮᱱᱟ, ᱥᱟᱱᱛᱟᱲ ᱨᱚᱲᱤᱧ ᱦᱤᱲᱤᱧ ᱞᱮᱫ ᱛᱮ ᱦᱤᱱᱫᱤ ᱛᱤᱧ ᱨᱚᱲᱮᱫ ᱛᱟᱦᱮᱸᱫ᱾ ᱦᱮᱸ᱾ ᱟᱹᱵᱤᱱ ᱱᱚᱰᱮ ᱛᱟᱦᱮᱸ ᱛᱟᱦᱮᱸ ᱛᱮ ᱪᱤᱠᱟᱹᱛᱮ ᱦᱤᱱᱫᱤ ᱨᱚᱲ ᱵᱤᱱ ᱪᱮᱫ ᱠᱮᱜᱼᱟ? तुमसे ही सीखा। ᱟᱫᱚ ᱦᱤᱱᱫᱤ ᱛᱮᱜᱮ ᱫᱤᱱ ᱵᱤᱱ ᱨᱚᱲ? ᱦᱮᱸ? ᱤᱡ ᱡᱚᱢ ᱮᱢ ᱪᱟᱞᱟᱣ ᱞᱮᱱᱟ, ᱞᱟᱹᱭ ᱢᱮᱥᱮ ᱦᱤᱱᱫᱤ ᱛᱮ ᱚᱠᱟ ᱞᱮᱠᱟ? ᱤᱡ ᱡᱚᱢ᱾ हगने जाएगा। हगने जाएगा? हाँ। ᱦᱮᱸ? हाँ। ᱤᱧ ᱪᱤᱰᱤᱨ ᱧᱟᱢ ᱠᱟᱹᱫᱤᱧᱟ, ᱟᱢ ᱞᱟᱹᱭ ᱢᱮ᱾ ᱪᱤᱰᱤᱨ, ᱪᱤᱰᱤᱨ ᱧᱟᱢ ᱠᱮᱭᱟ ᱦᱮ᱾ ᱧᱟᱢ ᱠᱮᱭᱟ ᱦᱮ, ᱦᱳᱭ᱾ ᱦᱳᱭ, ᱪᱤᱰᱤᱨ ᱢᱟ ᱵᱤᱨ ᱨᱮ ᱟᱴᱟᱠ ᱞᱮᱫ ᱢᱮᱭᱟᱭ ᱛᱚ, ᱩᱱᱤ ᱦᱟᱸᱜ ᱮ ᱧᱟᱢ ᱠᱟᱜ ᱢᱮᱭᱟᱭ᱾ ᱛᱟᱯᱟᱢ ᱟᱹᱵᱤᱱ ᱦᱟᱸᱜ ᱦᱚᱨ ᱛᱟᱞᱟᱨᱮ, ᱪᱤᱰᱤᱨ ᱧᱟᱢ ᱠᱮᱭᱟ ᱦᱮ᱾ ᱢᱟᱱᱮ ᱵᱟᱲᱟᱭᱮᱱᱟ, ᱵᱟᱹᱵᱤᱱ ᱮᱢᱚᱜᱼᱟ, ᱛᱚᱵᱮ ᱫᱟᱠᱟ ᱦᱚᱸ ᱵᱟᱹᱵᱤᱱ ᱞᱟᱹᱭᱟ᱾ ᱦᱮᱸ? बास्के दाका नहीं, तुम होटल में, होटल, ᱦᱳᱴᱮᱞ᱾ होटल में जाओ, जाओ। खाकर आएगा, हाँ। ᱯᱩᱭᱥᱟᱹ ᱵᱟᱹᱱᱩᱜ ᱫᱚ᱾ ᱯᱩᱭᱥᱟᱹ, ᱯᱩᱭᱥᱟᱹ, ᱢᱩ, ᱢᱮᱫᱦᱟ ᱧᱮᱞ ᱠᱟᱨ उधर ही देगा। होटल, होटल में। हाँ, मैं ना ᱫᱮᱠᱷᱟᱣ ᱛᱮᱠᱚ ᱤᱢᱟᱹᱧᱟ᱾ बात किया तो देगा। ᱮ, ᱯᱩᱭᱥᱟᱹ ᱩᱱᱫᱤᱱ ᱫᱚ ᱛᱟᱦᱮᱸ ᱠᱟᱱᱟᱧ, ᱡᱚᱢᱮᱫ ᱛᱟᱦᱮᱸᱜᱼᱟ᱾ ᱯᱩᱭᱥᱟᱹ ᱵᱟᱹᱱᱩᱜᱼᱟ, ᱱᱤᱛ ᱫᱚ ᱦᱟᱸᱜ ᱠᱚ ᱞᱟᱜᱟᱭᱤᱧᱟ, ᱵᱩᱡᱷᱟᱹᱣ᱾ हाँ, जा, जा, जा। हाँ? तुम बॉम्बे वाला है ना? हाँ। हाँ। जा, जा। खाना खाकर आएगा। जा। ᱮ ᱫᱟ᱾ हाँ। ᱭᱟ, ᱥᱟᱨᱮᱡ ᱢᱟᱨᱮᱡ ᱨᱮᱦᱚᱸ ᱤᱢᱟᱹᱧ ᱵᱮᱱ᱾ अरे भैया, भैया है, भैया है। ᱵᱷᱟᱹᱭᱭᱟ, ᱵᱷᱟᱹᱭᱭᱟ, ᱵᱷᱟᱹᱭᱭᱟ ᱠᱟᱱᱟᱢ? या भैया जे नहीं, भैया, भैया। ᱛᱮᱦᱮᱧ ᱫᱚ ᱩᱱᱤ ᱵᱟᱹᱵᱩᱨᱟᱭ ᱵᱮᱥ ᱴᱷᱤᱠᱤᱧ ᱮᱢᱟᱭᱟ ᱱᱟᱦᱟᱜ᱾ ᱪᱮᱫ ᱫᱚᱨᱠᱟᱨ ᱦᱚᱦᱚ ᱠᱟᱣᱫᱤᱧᱟᱭ, ᱚᱸᱰᱮᱧ ᱪᱟᱞᱟᱣ ᱞᱮᱱ ᱜᱮ, ᱥᱮᱴᱮᱨ ᱞᱮᱱ ᱜᱮ, ᱮᱢᱟᱭᱟᱹᱧ ᱦᱟᱸᱜ ᱵᱷᱟᱹᱜᱤ ᱴᱷᱤᱠ᱾ ᱮ ᱵᱟᱯ ᱨᱮ, ᱥᱮᱴᱮᱨ ᱩᱛᱟᱹᱨ ᱮᱱᱟᱭ᱾ ᱪᱩᱢᱠᱤ, ᱪᱩᱢᱠᱤ ᱫᱮᱞᱟ᱾ ᱪᱮᱫ ᱮᱢ ᱦᱚᱦᱚ ᱟᱹᱫᱤᱧᱟ ᱞᱟᱹᱴᱩ? ᱦᱮᱸ? ᱪᱮᱫ ᱮᱢ ᱦᱚᱦᱚ ᱟᱹᱫᱤᱧᱟ? ᱪᱮᱫ ᱤᱧ ᱦᱚᱦᱚᱣᱟᱫ ᱢᱮᱭᱟ ᱵᱟ? ᱦᱳᱭ᱾ ᱮ ᱪᱩᱢᱠᱤ, ᱵᱩᱡᱷᱟᱹᱣ? ᱟᱫᱚ ᱠᱟᱛᱷᱟᱜ ᱜᱮᱭᱟᱞᱟᱝ ᱦᱟᱸᱜ, ᱚᱱᱟ ᱟᱹᱰᱤ ᱜᱟᱱ ᱠᱟᱛᱷᱟ ᱦᱮᱱᱟᱜᱼᱟ, ᱥᱩᱠ ᱫᱩᱠ ᱠᱟᱛᱷᱟ ᱢᱟ, ᱵᱩᱡᱷᱟᱹᱣ? ᱠᱟᱛᱷᱟ ᱟᱞᱟᱝ᱾ ᱦᱳᱭ, ᱟᱪᱪᱷᱟ, ᱢᱤᱫᱴᱟᱝ ᱠᱟᱛᱷᱟᱧ ᱠᱩᱞᱤ ᱢᱮ ᱞᱟᱹᱜᱤᱫ᱾ ᱫᱟᱠᱟᱢ ᱡᱚᱢ ᱠᱟᱜᱼᱟ? ᱫᱟᱠᱟ? ᱦᱳᱭ᱾ ᱮᱱᱟ, ᱤᱧ ᱫᱟᱠᱟᱧ ᱡᱚᱢ ᱠᱮᱜᱼᱟ, ᱵᱟᱹᱧ ᱡᱚᱢ ᱠᱮᱜᱼᱟ, ᱩᱱᱟᱹᱜ ᱫᱤᱱ ᱠᱷᱚᱱᱟᱜ ᱢᱟ ᱢᱤᱫ ᱫᱤᱱ ᱦᱚᱸ ᱵᱟᱢ ᱠᱩᱞᱤᱧ ᱠᱟᱱᱟ᱾ ᱛᱮᱦᱮᱧ ᱪᱮᱫᱟᱜ ᱮᱢ ᱠᱩᱞᱤᱧ ᱠᱟᱱᱟ? ᱟᱫᱚ ᱠᱩᱞᱤ ᱧᱚᱜᱮᱫ ᱢᱤᱭᱟᱹᱧ, ᱵᱟᱝᱟ, ᱫᱟᱠᱟ ᱯᱮ ᱪᱚᱸᱫᱟ ᱠᱟᱜᱼᱟ? ᱟᱫᱚ? ᱢᱟᱱᱮ ᱡᱚᱢ ᱠᱟᱜ ᱟᱢ ᱥᱮ ᱵᱟᱝ? ᱡᱚᱢ ᱠᱟᱜ ᱟᱹᱧ᱾ ᱞᱚᱞᱚᱣᱟᱜ ᱥᱮ ᱵᱟᱥᱠᱮ? ᱛᱮᱦᱮᱧ ᱢᱟ ᱟᱹᱰᱤ ᱡᱳᱨ ᱠᱮᱭᱟᱨᱮᱢ ᱦᱟᱛᱟᱣᱮᱫ ᱛᱤᱧᱟ᱾ ᱠᱟᱛᱷᱟ ᱪᱮᱫ? ᱞᱟᱹᱭ ᱜᱚᱫ ᱢᱮᱥᱮ, ᱞᱟᱹᱭ ᱜᱚᱫ ᱢᱮ᱾ ᱵᱟᱝᱟ, ᱵᱟᱝᱟ, ᱠᱟᱛᱷᱟ ᱪᱮᱫ? ᱞᱟᱹᱭ ᱜᱚᱫ ᱢᱮᱥᱮ᱾ ᱦᱮᱸ? ᱟᱹᱰᱤ ᱨᱳᱢᱟᱱᱴᱤᱠ ᱨᱮ ᱢᱮᱱᱟᱢᱟ᱾ ᱵᱮᱯᱟᱨ ᱪᱮᱫ? ᱦᱳᱭ, ᱚᱱᱠᱟ ᱜᱮ᱾ ᱪᱮᱫ ᱞᱚᱞᱚᱣᱟᱜ ᱥᱮ ᱵᱟᱥᱠᱮ? ᱞᱚᱞᱚᱣᱟᱜ᱾ ᱞᱚᱞᱚᱣᱟᱜ ᱵᱟ? ᱟᱨ ᱪᱮᱫ ᱯᱮ ᱩᱛᱩ ᱠᱟᱜᱼᱟ ᱛᱮᱦᱮᱧ? ᱩᱛᱩᱣᱟ? ᱦᱳᱭ᱾ ᱪᱮᱫ ᱞᱮ ᱩᱛᱩ ᱞᱮᱜᱼᱟ? ᱦᱮᱸ? ᱚᱦᱚ, ᱨᱚᱠᱚᱡ᱾ ᱨᱚᱠᱚᱡ ᱟᱨ ᱵᱤᱞᱟᱹᱛᱤ᱾ ᱨᱚᱠᱚᱡ ᱟᱨ ᱵᱤᱞᱟᱹᱛᱤ ᱵᱟ? ᱦᱳᱭ᱾ ᱢᱟᱱᱮ, ᱩᱛᱩ ᱠᱟᱛᱷᱟ ᱟᱸᱡᱚᱢ ᱞᱮᱠᱷᱟᱱ ᱩᱞᱤ ᱫᱟᱜ ᱵᱷᱟᱨᱟᱲ ᱜᱚᱫᱚᱜᱼᱟ, ᱚᱱᱠᱟᱱ ᱩᱛᱩ ᱵᱟ? ᱟᱢ ᱜᱮᱢ ᱩᱛᱩ ᱠᱟᱜᱼᱟ ᱵᱟ? ᱦᱳᱭ᱾ ᱚ, ᱱᱟᱯᱟᱭᱮᱱᱟ, ᱟᱹᱰᱤ ᱵᱮᱥ᱾ ᱟᱪᱪᱷᱟ, ᱪᱮᱫ ᱤᱧ ᱞᱟᱹᱭᱮᱫ ᱛᱟᱦᱮᱸᱜᱼᱟ, ᱦᱮᱸ? ᱪᱮᱫ? ᱡᱚᱛᱚ ᱦᱚᱲ ᱯᱮ ᱡᱚᱢ ᱦᱩᱭ ᱠᱟᱜᱼᱟ ᱵᱟ? ᱦᱳᱭ᱾ ᱫᱟᱠᱟ ᱠᱚᱯᱮ ᱥᱟᱨᱮᱡ ᱠᱟᱜᱼᱟ ᱥᱮ ᱯᱮ ᱥᱩᱠᱨᱤ ᱠᱚᱯᱮ ᱮᱢᱟᱜ ᱠᱚᱣᱟ? ᱡᱟᱦᱟᱸ ᱥᱟᱨᱮᱡ ᱞᱮᱱᱟ, ᱦᱮᱸ᱾ ᱚᱱᱟ ᱥᱩᱠᱨᱤ ᱞᱮ ᱮᱢᱟᱜ ᱠᱚᱣᱟ᱾ ᱢᱟᱱᱮ ᱥᱩᱠᱨᱤ ᱠᱟᱹᱴᱷᱩᱣᱟᱹ ᱨᱮᱯᱮ ᱫᱩᱞ ᱠᱮᱜᱼᱟ? ᱦᱮᱸ᱾ ᱚᱱᱟ ᱫᱚ ᱟᱫᱚ ᱥᱩᱠᱨᱤ ᱫᱚ ᱡᱚᱢ ᱠᱮᱜᱼᱟᱭ ᱥᱮ ᱢᱮᱱᱟᱜ ᱜᱮᱭᱟ? ᱦᱮᱸ? ᱥᱩᱠᱨᱤ, ᱦᱮᱸ? ᱥᱩᱠᱨᱤ ᱫᱚ ᱪᱮᱫ ᱵᱟᱹᱠᱤ ᱫᱚᱦᱚ ᱠᱟᱜᱼᱟᱭ? ᱪᱟᱵᱟ ᱡᱚᱛᱚᱭ ᱠᱟᱜᱼᱟ? ᱡᱚᱢ ᱠᱮᱜᱼᱟ ᱟᱫᱚ᱾ ᱡᱚᱛᱚ? ᱡᱚᱛᱚᱭ ᱪᱟᱵᱟ ᱠᱮᱜᱼᱟ? ᱡᱚᱛᱚᱭ ᱪᱟᱵᱟ ᱠᱮᱜᱼᱟ᱾ ᱵᱟᱥᱠᱮ ᱫᱟᱜ ᱠᱚ ᱵᱟᱹᱱᱩᱜᱼᱟ? ᱦᱮᱸ? ᱵᱟᱥᱠᱮ ᱫᱟᱜ? ᱩᱱᱟᱹᱜ ᱠᱩᱞᱤᱭᱮᱱᱟ ᱢᱟᱱᱮ ᱪᱮᱫ? ᱟᱢ ᱵᱟᱢ ᱡᱚᱢ ᱟᱠᱟᱫᱼᱟ ᱥᱮ ᱪᱮᱫ? ᱵᱟᱝᱟ, ᱚᱱᱟ ᱠᱟᱛᱷᱟ ᱫᱚ ᱵᱟᱝᱟ, ᱵᱩᱡᱷᱟᱹᱣ᱾ ᱟᱫᱚ? ᱡᱚᱢ ᱫᱚ ᱡᱚᱢ ᱜᱮ ᱡᱮ, ᱢᱟᱱᱮ ᱚᱱᱮ ᱤᱭᱟᱹ ᱨᱚᱠᱚᱡ ᱩᱛᱩ ᱥᱟᱞᱟᱜ ᱤᱧ ᱡᱚᱢ ᱥᱟᱱᱟᱧ ᱠᱟᱱ ᱛᱟᱦᱮᱸᱫ, ᱨᱚᱠᱚᱡ ᱩᱛᱩ ᱥᱟᱞᱟᱜ᱾ ᱵᱟᱝᱟ, ᱟᱢ ᱫᱚ ᱵᱟᱢ ᱡᱚᱢᱟ, ᱟᱢ ᱫᱚ, ᱦᱮᱸ? ᱟᱠᱟᱥ ᱥᱮ ᱵᱤᱠᱟᱥ ᱪᱳᱣᱫᱷᱩᱨᱤ ᱠᱟᱱ ᱫᱚᱢ? ᱤᱧ? ᱦᱮᱸ? ᱵᱤᱠᱟᱥ ᱪᱳᱣᱫᱷᱩᱨᱤ ᱫᱚ ᱵᱟᱝ ᱠᱟᱹᱱᱟᱹᱧ, ᱤᱧ ᱫᱚ ᱵᱷᱟᱹᱴᱩ, ᱵᱷᱟᱹᱴᱩ ᱠᱟᱹᱱᱟᱹᱧ᱾ ᱵᱷᱟᱹᱴᱩ? ᱦᱳᱭ᱾ ᱵᱟᱝᱟ, ᱵᱷᱟᱹᱴᱩ ᱫᱚ ᱵᱟᱝᱟ᱾ ᱦᱮᱸ? ᱵᱤᱠᱟᱥ᱾ ᱵᱤᱠᱟᱥ? ᱦᱳᱭ᱾ ᱚᱠᱚᱭ ᱵᱤᱠᱟᱥ? ᱵᱤᱠᱟᱥ ᱪᱳᱣᱫᱷᱩᱨᱤ᱾ ᱵᱟᱝᱟ, ᱤᱧ ᱫᱚ ᱤᱭᱟᱹ ᱵᱷᱟᱹᱴᱩ ᱥᱚᱨᱮᱱ᱾ ᱵᱷᱟᱹᱴᱩ? ᱦᱳᱭ᱾ ᱛᱤᱥ ᱠᱷᱚᱱᱟᱜ ᱮᱢ ᱵᱷᱟᱹᱴᱩᱭᱮᱱᱟ? ᱵᱷᱟᱹᱴᱩ ᱟᱠᱟᱱᱟᱹᱧ᱾ ᱛᱤᱥ ᱠᱷᱚᱱᱟᱜ? ᱵᱷᱟᱹᱴᱩ ᱟᱠᱟᱱᱟᱹᱧ ᱫᱚ ᱟᱹᱰᱤ ᱥᱮᱫᱟᱭ ᱠᱷᱚᱡ ᱜᱮ, ᱛᱤᱥ ᱠᱷᱚᱱᱟᱜ? ᱟᱢ ᱦᱚᱸ ᱡᱩᱢᱠᱮ ᱠᱷᱟᱹᱞᱤ ᱠᱷᱟᱹᱞᱤᱢ ᱤᱭᱟᱹ ᱜᱚᱫᱤᱧ ᱠᱟᱱᱟ᱾ ᱤᱭᱟᱹ ᱫᱚ ᱵᱟᱹᱧ ᱤᱭᱟᱹᱭ ᱢᱮᱭᱟ, ᱟᱢ ᱫᱚ ᱤᱱᱟᱹ ᱦᱤᱞᱳᱜ ᱜᱮᱢ ᱞᱟᱹᱭᱮᱫ ᱛᱟᱦᱮᱸᱫ, ᱟᱢ ᱫᱚ ᱵᱷᱟᱹᱴᱩ ᱫᱚᱢ ᱵᱟᱝ ᱠᱟᱱᱟ, ᱵᱤᱠᱟᱥ ᱠᱟᱱᱟᱢ᱾ ᱚ ᱦᱚᱸ, ᱤᱱ ᱦᱤᱞᱳᱜ ᱵᱟ? ᱦᱮᱸ? ᱚᱦᱚ, ᱤᱱ ᱦᱤᱞᱳᱜᱟᱜ ᱠᱟᱛᱷᱟ ᱢᱟ ᱵᱟᱹᱧ ᱩᱭᱦᱟᱹᱨᱮᱫᱼᱟ᱾ ᱟᱪᱪᱷᱟ, ᱢᱤᱫᱴᱟᱝ ᱠᱟᱛᱷᱟ ᱟᱸᱡᱚᱢ ᱢᱮᱥᱮ, ᱦᱮᱸ? ᱪᱮᱫ? ᱫᱟᱠᱟ ᱠᱚᱢᱟ ᱵᱟᱹᱱᱩᱜᱼᱟ, ᱡᱟᱦᱟᱸ ᱟᱠᱟᱱ ᱜᱮ᱾ ᱦᱮᱸ᱾ ᱟᱹᱰᱤ ᱞᱚᱜᱚᱱ ᱤᱧ ᱵᱚᱢᱵᱮ ᱛᱮ ᱨᱩᱣᱟᱹᱲ ᱦᱩᱭᱟᱹᱧᱟ, ᱵᱩᱡᱷᱟᱹᱣ? ᱯᱷᱳᱱ ᱠᱟᱜᱼᱟ ᱠᱚ, ᱵᱩᱡᱷᱟᱹᱣ? ᱟᱫᱚ ᱨᱩᱣᱟᱹᱲ ᱢᱮ, ᱟᱫᱚ ᱪᱮᱫ? ᱵᱟᱝᱟ, ᱤᱭᱟᱹ, 500 ᱜᱟᱱ ᱵᱷᱟᱲᱟ ᱯᱚᱭᱥᱟ ᱤᱢᱟᱹᱧ ᱢᱮᱥᱮ᱾ 500 ᱜᱟᱱ? 500? ᱦᱳᱭ, ᱵᱷᱟᱲᱟ ᱯᱚᱭᱥᱟ᱾ ᱵᱷᱟᱲᱟ? ᱚᱸᱰᱮ ᱥᱮᱴᱮᱨ ᱥᱚᱸᱜᱮ, ᱦᱮᱸ, ᱤᱧ ᱥᱟᱸᱜᱮ ᱥᱟᱝ ᱯᱷᱳᱱ ᱯᱮ ᱛᱤᱧ ᱵᱷᱮᱡᱟ ᱟᱢ᱾ ᱟᱪᱪᱷᱟ, ᱟᱪᱪᱷᱟ, ᱟᱪᱪᱷᱟ᱾ ᱵᱷᱟᱲᱟ ᱯᱚᱭᱥᱟ᱾ ᱥᱟᱸᱜᱮ ᱥᱟᱝ ᱯᱷᱳᱱ ᱯᱮ ᱛᱮᱢ ᱤᱢᱟᱹᱧᱟ᱾ ᱦᱳᱭ᱾ ᱦᱮᱸ, ᱤᱧ ᱪᱮᱫ ᱤᱧ ᱢᱮᱱᱮᱫ ᱛᱟᱦᱮᱸᱫ? ᱦᱮᱸ᱾ ᱤᱧ ᱴᱷᱮᱱ ᱯᱩᱭᱥᱟᱹ ᱢᱟᱱᱮ ᱛᱟᱦᱮᱸ ᱠᱟᱱᱟ᱾ ᱟᱪᱪᱷᱟ, ᱛᱟᱦᱮᱸ ᱠᱟᱱᱟ᱾ ᱛᱟᱦᱮᱸ ᱠᱟᱱᱟ᱾ ᱦᱳᱭ, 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 ᱫᱮ, ᱫᱮ, ᱫᱮ᱾ ᱛᱟᱦᱮᱸ ᱠᱟᱱᱟ᱾ ᱦᱮᱸ᱾ ᱢᱟᱱᱮ ᱚᱱᱟ ᱫᱚ ᱢᱟᱱᱮ ᱪᱮᱫ ᱤᱧ ᱪᱤᱠᱟᱹ ᱠᱮᱫ ᱵᱟᱲᱟᱭ? ᱦᱮᱸ᱾ ᱤᱭᱟᱹ, ᱢᱟᱱᱮ ᱯᱟᱜᱽᱨᱟ ᱵᱟᱝ ᱛᱟᱦᱮᱸ ᱠᱟᱱ ᱛᱤᱧᱟᱹ, ᱦᱮᱸ᱾ ᱱᱚᱜᱼᱚᱭ ᱯᱟᱜᱽᱨᱟ᱾ ᱦᱮᱸ᱾ ᱚᱱᱟ ᱟᱹᱜᱩ ᱠᱮᱫ ᱟᱹᱧ 120 ᱟᱛᱮ᱾ 120 ᱟᱛᱮ? ᱦᱳᱭ᱾ ᱟᱨ 380 ᱴᱟᱠᱟ ᱦᱮᱱᱟᱜᱼᱟ, ᱚᱱᱟ ᱨᱮᱦᱚᱸ ᱫᱮ᱾ ᱥᱟᱠᱚᱢ? ᱥᱟᱠᱚᱢ? ᱦᱮᱸ᱾ ᱚᱱᱟ ᱥᱟᱠᱚᱢ ᱤᱧ ᱟᱹᱜᱩ ᱠᱮᱜᱼᱟ 100 ᱴᱟᱠᱟ ᱛᱮ᱾ ᱚ, 100 ᱴᱟᱠᱟ ᱛᱮ᱾ ᱟᱨ 280 ᱴᱟᱠᱟ ᱢᱮᱱᱟᱜ ᱟᱠᱟᱫ? 280 ᱴᱟᱠᱟ? ᱦᱮᱸ᱾ ᱚᱱᱟ ᱢᱟ ᱟᱨᱦᱚᱸ ᱥᱟᱢᱟᱱ ᱠᱚᱧ ᱟᱹᱜᱩᱣᱟᱱᱟ ᱟᱫᱚ᱾ ᱢᱟᱱᱮ ᱪᱟᱵᱟ ᱡᱷᱚᱛᱚ? ᱪᱟᱵᱟ᱾ ᱮ ᱪᱩᱢᱠᱤ, ᱦᱮᱸ᱾ ᱤᱭᱟᱹ, ᱡᱟᱦᱟᱸ ᱠᱷᱚᱡ ᱜᱮ ᱧᱟᱢ ᱢᱮᱥᱮ, ᱵᱟᱠᱷᱟᱡ ᱫᱚ ᱟᱢ ᱟᱭᱳ ᱚᱠᱟ ᱠᱚᱨᱮ ᱫᱚᱦᱚ ᱠᱟᱜᱼᱟᱭ, ᱯᱟᱠᱷᱟ ᱠᱚᱨᱮ, ᱚᱸᱰᱮ ᱠᱷᱚᱡ ᱠᱩᱢᱵᱽᱲᱩ ᱠᱟᱛᱮᱫ ᱟᱹᱜᱩᱣᱟᱹᱧ ᱢᱮᱥᱮ᱾ ᱪᱮᱫ ᱮᱢ ᱢᱮᱱ ᱠᱮᱜᱼᱟ? ᱢᱟᱢᱟ, ᱪᱮᱫ ᱮᱢ ᱢᱮᱱ ᱠᱮᱜᱼᱟ? ᱦᱮᱸ? ᱠᱩᱢᱵᱽᱲᱩ ᱜᱮᱭᱟᱹᱧ? ᱦᱮᱸ? ᱛᱤᱱᱟᱹᱜ ᱡᱮᱠᱷᱟ ᱟᱢ ᱠᱷᱟᱹᱛᱤᱨᱤᱧ ᱠᱩᱢᱵᱽᱲᱩᱭᱟ? ᱢᱟᱢᱟ, ᱛᱤᱱᱟᱹᱜ ᱡᱮᱠᱷᱟᱧ ᱠᱩᱢᱵᱽᱲᱩᱭᱟ? ᱢᱟᱲᱟᱝ ᱡᱮᱠᱷᱟ ᱠᱩᱢᱵᱽᱲᱩ ᱠᱟᱛᱮᱧ ᱮᱢᱟ ᱢᱮᱭᱟ᱾ ᱦᱮᱸ᱾ ᱚᱱᱟᱛᱮ ᱵᱚᱢᱵᱮᱢ ᱪᱟᱞᱟᱣᱮᱱᱟ᱾ ᱦᱮᱸ᱾ ᱤᱧᱟᱹᱜ ᱠᱟᱛᱷᱟᱢ ᱩᱭᱦᱟᱹᱨ ᱞᱮᱜᱼᱟ ᱢᱤᱫ ᱡᱮᱠᱷᱟ ᱜᱟᱱ? ᱢᱤᱫ ᱡᱮᱠᱷᱟ ᱜᱟᱱᱮᱢ ᱩᱭᱦᱟᱹᱨ ᱞᱮᱜᱼᱟ? ᱟᱨ ᱢᱤᱫ ᱫᱷᱟᱣ ᱯᱩᱭᱥᱟᱹᱢ ᱵᱷᱮᱡᱟ ᱞᱮᱜᱼᱟ? ᱦᱮᱸ? ᱦᱮᱸ, ᱟᱨ ᱯᱩᱭᱥᱟᱹᱢ ᱵᱷᱮᱡᱟ ᱞᱮᱜᱼᱟ? ᱵᱟᱝᱟ᱾ ᱟᱢ ᱤᱧᱟᱹᱜ ᱫᱚᱨᱠᱟᱨ ᱡᱚᱠᱷᱚᱱ ᱤᱧ ᱠᱚᱭ ᱠᱮᱫ ᱢᱮᱠᱷᱟᱱ ᱟᱢᱮᱢ ᱮᱢᱟᱫᱤᱧᱟ ᱵᱟ? ᱵᱟᱝ᱾ ᱮᱢᱟᱫᱤᱧᱟᱢ ᱥᱮ? ᱦᱮᱸ᱾ ᱦᱮᱸ? ᱤᱧ ᱵᱟᱵᱟ ᱞᱮ ᱵᱷᱟᱸᱰᱟᱱᱮᱭᱟ ᱢᱮᱱᱛᱮ ᱢᱮᱛᱟᱜ ᱢᱮᱭᱟᱹᱧ, ᱯᱩᱭᱥᱟᱹ ᱤᱢᱟᱹᱧ ᱢᱮ᱾ ᱦᱮᱸ? ᱟᱢ ᱪᱮᱫ ᱟᱞᱮ ᱚᱲᱟᱜ ᱨᱤᱱᱤᱡ ᱡᱟᱶᱟᱭ ᱜᱚᱢᱠᱮ ᱦᱩᱭ ᱞᱮᱱᱠᱷᱟᱱ ᱟᱢ ᱪᱮᱫ ᱚᱱᱟ ᱠᱟᱛᱷᱟ ᱵᱟᱢ ᱵᱩᱡᱷᱟᱹᱣ ᱠᱮᱭᱟ? ᱦᱳᱭ, ᱵᱩᱡᱷᱟᱹᱣ ᱠᱮᱭᱟ᱾ ᱩᱠᱩᱨ ᱚᱱᱟ ᱠᱟᱛᱷᱟᱢ ᱵᱩᱡᱷᱟᱹᱣ ᱞᱮᱭᱟ? ᱚᱱᱟ ᱠᱟᱛᱷᱟ ᱤᱧᱟᱹᱜ ᱫᱩᱠᱮᱢ ᱦᱟᱛᱟᱣ ᱞᱮᱭᱟ? ᱦᱮᱸ? ᱫᱩᱠᱮᱢ ᱦᱟᱛᱟᱣ ᱞᱮᱭᱟ? ᱱᱤᱛᱚᱜ ᱠᱷᱟᱱᱮᱢ ᱞᱟᱹᱭᱟ ᱠᱩᱢᱵᱽᱲᱩ ᱟᱹᱜᱩᱭ ᱢᱮ᱾ ᱚᱠᱟ ᱨᱮᱪᱚ ᱵᱟᱹᱧ ᱟᱹᱜᱩᱭᱟ ᱛᱤᱧ ᱮᱢᱟᱢᱟ? ᱦᱮᱸ? ᱟᱞᱚᱢ ᱨᱟᱹᱜᱤᱜᱼᱟ, ᱪᱩᱢᱠᱤ, ᱵᱩᱡᱷᱟᱹᱣ? ᱵᱟᱹᱧ ᱨᱟᱹᱜᱤᱜᱼᱟ᱾ ᱟᱨ ᱢᱤᱫ ᱫᱷᱟᱣ ᱠᱩᱢᱵᱽᱲᱩᱭ ᱢᱮ, ᱟᱨ ᱢᱤᱫ ᱫᱷᱟᱣ᱾ ᱦᱮᱸ? ᱟᱨ ᱢᱤᱫ ᱫᱷᱟᱣ᱾ ᱟᱨ ᱢᱤᱫ ᱫᱷᱟᱣ ᱤᱧ ᱠᱩᱢᱵᱽᱲᱩᱣᱟ? ᱦᱮᱸ᱾ ᱵᱮᱥ ᱵᱮᱥ ᱛᱮ ᱢᱮᱛᱟᱢ ᱠᱟᱱ, ᱱᱚᱰᱮ ᱠᱷᱚᱱᱟᱜ ᱪᱟᱞᱟᱣ ᱡᱚᱝᱟᱜ ᱢᱮ᱾ ᱵᱮᱥ ᱵᱮᱥ ᱛᱮ᱾ ᱪᱟᱞᱟᱜ ᱢᱮ᱾ ᱪᱩᱢᱠᱤ, ᱟᱨ ᱢᱤᱫ ᱫᱷᱟᱣ ᱤᱧ ᱵᱟᱠᱷᱨᱟ ᱠᱟᱹᱢᱦᱟᱹᱭ ᱢᱮ᱾ ᱪᱟᱞᱟᱜ ᱢᱮ᱾ ᱦᱮᱸ? ᱩᱴᱷᱟᱹᱜ ᱢᱮ, ᱩᱴᱷᱟᱹᱜ ᱢᱮ᱾ ᱵᱟᱝ, ᱴᱤᱠᱚᱴ ᱵᱟᱝ᱾